ᱟᱭᱢᱟ ᱫᱤᱱ, ᱟᱭᱢᱟ ᱫᱤᱱ ᱯᱚᱨᱮ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱱᱚᱣᱟ ᱵᱷᱤᱰᱤᱭᱳ ᱱᱤᱭᱮ ᱫᱚᱧ ᱥᱟᱹᱜᱩᱱ ᱫᱟᱨᱟᱢᱮᱫ ᱯᱮ ᱤᱧ ᱜᱮ ᱟᱯᱮ ᱨᱮᱱ ᱜᱟᱛᱮ ᱨᱚᱵᱤᱱ ᱴᱩᱰᱩ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚᱧ ᱩᱫᱩᱜ ᱟᱵᱚᱱᱟ ᱥᱮ ᱵᱚᱱ ᱧᱮᱞᱟ ᱡᱟᱦᱟᱸᱭ ᱫᱚ 4 ᱵᱚᱪᱷᱚᱨ ᱞᱟᱦᱟᱨᱮ ᱫᱷᱩᱢ ᱢᱟᱪᱟᱣ ᱠᱟᱛᱮ ᱮ ᱫᱚᱦᱚ ᱞᱮᱫᱟ, ᱫᱷᱩᱢ ᱢᱟᱪᱟᱱᱮ ᱣᱟᱞᱟ ᱦᱤᱨᱳᱭᱤᱱ, ᱡᱟᱦᱟᱸᱭ ᱫᱚᱵᱚᱱ ᱪᱤᱱᱦᱟᱹᱣ ᱠᱟᱫᱮ ᱪᱟᱢᱯᱟ ᱢᱩᱨᱢᱩ ᱧᱩᱛᱩᱢ ᱛᱮ᱾ ᱴᱷᱤᱠ ᱜᱮᱭᱟ ᱜᱟᱛᱮ ᱠᱚ, ᱦᱮᱸ ᱜᱟᱛᱮ ᱠᱚ, ᱴᱷᱤᱠ ᱜᱮᱯᱮ ᱟᱸᱡᱚᱢ ᱮᱫᱟ, ᱪᱟᱢᱯᱟ ᱢᱩᱨᱢᱩ᱾ ᱪᱟᱢᱯᱟ ᱢᱩᱨᱢᱩ 4 ᱵᱚᱪᱷᱚᱨ ᱞᱟᱦᱟᱨᱮ ᱫᱷᱩᱢ ᱮ ᱢᱟᱪᱟᱣ ᱞᱮᱫᱟ᱾ ᱴᱷᱤᱠ ᱜᱮᱭᱟ ᱜᱟᱛᱮ ᱠᱚ, ᱛᱚ 4 ᱵᱚᱪᱷᱚᱨ ᱯᱚᱨᱮ ᱨᱮ ᱱᱤᱛᱚᱝ ᱫᱷᱩᱢ ᱢᱟᱪᱟᱣ ᱞᱟᱹᱜᱤᱫ ᱛᱮ ᱟᱨᱦᱚᱸᱭ ᱦᱮᱡ ᱟᱠᱟᱱᱟ, ᱟᱨ ᱥᱮ ᱵᱟᱝ ᱠᱟᱹᱢᱤ ᱞᱟᱭᱤᱱ ᱨᱮ ᱯᱷᱮᱰ ᱟᱠᱟᱱᱟ᱾ ᱴᱷᱤᱠ ᱜᱮᱭᱟ, ᱛᱚ ᱚᱱᱟ ᱡᱟᱦᱟᱸ ᱮᱞᱵᱟᱢ ᱠᱚ ᱥᱩᱴ ᱮᱫᱟ, ᱴᱷᱤᱠ ᱜᱮᱭᱟ, ᱛᱚ ᱚᱱᱟ ᱮᱞᱵᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱞᱩᱢᱟᱹᱝ ᱛᱤᱡᱩ᱾ ᱦᱮᱸ ᱜᱟᱛᱮ ᱠᱚ, ᱴᱷᱤᱠ ᱜᱮᱯᱮ ᱟᱸᱡᱚᱢ ᱮᱫᱟ, ᱞᱩᱢᱟᱹᱝ ᱛᱤᱡᱩ᱾ ᱚᱱᱟ ᱮᱞᱵᱟᱢ ᱡᱮᱴᱟ ᱠᱚ ᱥᱩᱴᱤᱝ ᱮᱫᱟ, ᱞᱩᱢᱟᱹᱝ ᱛᱤᱡᱩ ᱧᱩᱛᱩᱢ᱾ ᱛᱚ ᱭᱟᱨ ᱜᱟᱛᱮ ᱠᱚ, ᱚᱱᱟ ᱞᱩᱢᱟᱹᱝ ᱛᱤᱡᱩ ᱵᱷᱤᱰᱤᱭᱳ ᱥᱩᱴ ᱠᱟᱛᱮ ᱛᱮ ᱟᱵᱚᱨᱮᱱ ᱪᱟᱢᱯᱟ ᱢᱩᱨᱢᱩ ᱦᱤᱨᱳᱭᱤᱱ ᱛᱚ ᱪᱮᱫ ᱮ ᱢᱮᱱ ᱦᱚᱪᱚᱭᱮᱫᱟ, ᱛᱚ ᱪᱚᱞᱚ ᱠᱟᱹᱴᱤᱡ ᱵᱚᱱ ᱧᱮᱞ ᱢᱟᱲᱟᱝ ᱠᱟᱜ ᱜᱮ, ᱛᱟᱨᱯᱚᱨᱮ ᱱᱟᱦᱟᱜ ᱵᱚᱱ ᱜᱟᱞᱢᱟᱨᱟᱜ ᱠᱟᱱᱟ᱾ ᱴᱷᱤᱠ ᱜᱮᱭᱟ, ᱪᱚᱞᱚ᱾ ᱟᱭᱢᱟ ᱫᱤᱱ, ᱟᱭᱢᱟ ᱫᱤᱱ ᱯᱚᱨᱮ ᱟᱭᱢᱟ ᱫᱤᱱ ᱯᱚᱨ ᱧᱟᱯᱟᱢ ᱦᱩᱭ ᱠᱟᱱᱟ᱾ ᱟᱨ ᱱᱚᱝᱠᱟ ᱜᱮ ᱧᱟᱯᱟᱢ ᱜᱮ ᱛᱮᱞᱮ ᱛᱟᱦᱮᱱᱟ ᱱᱤᱛᱚᱜ ᱫᱚ᱾ ᱧᱟᱯᱟᱢ ᱵᱟᱲᱟ ᱦᱩᱭᱩᱜᱼᱟ᱾ ᱠᱚᱱᱴᱤᱱᱤᱭᱩ᱾ ᱦᱮᱸ ᱥᱮ? ᱟᱫᱚ ᱟᱯᱮ ᱠᱚᱦᱚᱸ ᱥᱟᱶᱛᱮ ᱛᱟᱦᱮᱱ ᱛᱟᱵᱚᱱ ᱯᱮ᱾ ᱟᱡᱠᱟ ᱯᱮᱠᱟᱯ ᱛᱤᱦᱤᱧ ᱫᱚ ᱦᱩᱭᱱᱟ᱾ ᱵᱟᱯᱨᱮ, ᱤᱧ ᱫᱚ ᱠᱟᱡᱟᱠ ᱤᱧ ᱞᱟᱸᱜᱟᱭᱮᱱᱟ ᱛᱤᱦᱤᱧ ᱫᱚ, ᱟᱭᱢᱟ ᱫᱤᱱ ᱯᱚᱨᱮᱧ ᱥᱩᱴᱤᱝ ᱠᱮᱫᱟ ᱥᱮ, ᱚᱱᱟᱛᱮ᱾ ᱟᱨ ᱥᱤᱛᱩᱝ ᱠᱟᱱ ᱛᱟᱦᱮᱱᱟ ᱠᱟᱡᱟᱠ᱾ ᱦᱟᱹᱱᱤ ᱪᱟᱸᱫᱚ ᱧᱮᱞᱮ ᱯᱮ, ᱪᱟᱸᱫᱚ ᱦᱚᱸᱭ ᱞᱟᱸᱜᱟᱭᱮᱱᱟ, ᱵᱟᱭ ᱧᱮᱞᱚᱜ ᱠᱟᱱᱟ ᱪᱟᱸᱫᱚ᱾ ᱨᱚᱲ ᱵᱟᱹᱧ ᱫᱟᱲᱮᱭᱟᱜ ᱠᱟᱱᱟ᱾ ᱟᱨ ᱱᱚᱰᱮ ᱟᱞᱮᱨᱮᱱ ᱴᱤᱢ ᱦᱮᱱᱟᱜ ᱠᱚᱣᱟ, ᱤᱞᱤᱭᱟᱥ ᱫᱟᱫᱟ ᱢᱮᱱᱟᱭᱟ, ᱟᱨ ᱱᱩᱠᱩ ᱫᱟᱫᱟ ᱛᱟᱠᱚ᱾ ᱤᱧ ᱫᱚ ᱠᱟᱡᱟᱠ ᱞᱟᱸᱜᱟ ᱛᱤᱦᱤᱧ ᱫᱚ, ᱮᱱ ᱨᱮᱦᱚᱸ ᱟᱪᱪᱷᱟ ᱜᱮ ᱛᱟᱦᱮᱸ ᱠᱟᱱᱟ ᱢᱳᱥᱚᱢ᱾ ᱤᱞᱤᱭᱟᱥ, ᱧᱮᱞ ᱦᱚᱪᱚᱭᱮᱢ ᱛᱷᱚᱲᱟ ᱥᱟ ᱫᱟ᱾ ᱟᱭᱢᱟ ᱫᱤᱱ, ᱟᱭᱢᱟ ᱫᱤᱱ ᱯᱚᱨᱮ ᱟᱭᱢᱟ ᱫᱤᱱ ᱯᱚᱨ ᱧᱟᱯᱟᱢ ᱦᱩᱭ ᱠᱟᱱᱟ᱾ ᱟᱨ ᱱᱚᱝᱠᱟ ᱜᱮ ᱧᱟᱯᱟᱢ ᱜᱮ ᱛᱮᱞᱮ ᱛᱟᱦᱮᱱᱟ ᱱᱤᱛᱚᱜ ᱫᱚ᱾ ᱧᱟᱯᱟᱢ ᱵᱟᱲᱟ ᱦᱩᱭᱩᱜᱼᱟ᱾ ᱠᱚᱱᱴᱤᱱᱤᱭᱩ᱾ ᱦᱮᱸ ᱥᱮ? ᱟᱫᱚ ᱟᱯᱮ ᱠᱚᱦᱚᱸ ᱥᱟᱶᱛᱮ ᱛᱟᱦᱮᱱ ᱛᱟᱵᱚᱱ ᱯᱮ, ᱥᱟᱯᱳᱨᱴ ᱨᱮ, ᱫᱩᱞᱟᱹᱲ ᱨᱮ, ᱨᱟᱹᱥᱠᱟᱹᱭ ᱯᱮ᱾ ᱟᱨ ᱞᱟᱹᱭ ᱢᱮ, ᱟᱢ ᱪᱮᱫ ᱮᱢ ᱞᱟᱹᱭᱫᱟ? ᱟᱹᱰᱤ ᱢᱚᱡᱽ, ᱟᱭᱢᱟ ᱫᱤᱱ ᱯᱚᱨ ᱧᱟᱯᱟᱢ ᱦᱩᱭᱱᱟ᱾ ᱪᱮᱫ ᱞᱮᱠᱟᱢ ᱵᱩᱡᱷᱟᱹᱣ ᱠᱮᱫᱟ? ᱛᱤᱱᱟᱹᱜ ᱥᱟᱞ ᱵᱟᱫ? 3 साल बाद। 4 साल तो हुई। 3-4 साल? 3-4 साल तो ᱦᱩᱭᱱᱟ᱾ ᱦᱮᱸ, 3-4 ᱥᱟᱞ ᱠᱮ ᱵᱟᱫ ᱛᱤᱦᱤᱧ ᱯᱷᱟᱥᱴ ᱴᱟᱭᱤᱢ ᱥᱩᱴᱤᱝ ᱨᱮ ᱧᱟᱯᱟᱢ᱾ ᱮᱭᱥᱮ ᱢᱟ ᱵᱟᱹᱞᱤᱧ ᱧᱟᱯᱟᱢ ᱠᱟᱱᱟ᱾ ᱪᱮᱫ ᱞᱮᱠᱟᱢ ᱵᱩᱡᱷᱟᱹᱣ ᱠᱮᱫᱟ ᱩᱱᱟᱹᱜ ᱫᱤᱱ ᱯᱚᱨᱮ ᱥᱩᱴᱤᱝ ᱨᱮ? ᱟᱹᱰᱤ ᱢᱚᱡᱽ, ᱟᱹᱰᱤ ᱢᱚᱡᱽ᱾ ᱱᱚᱝᱠᱟ ᱜᱮᱵᱚᱱ ᱥᱩᱴᱤᱝᱟ ᱟᱨᱦᱚᱸ᱾ ᱱᱚᱝᱠᱟ ᱜᱮᱵᱚᱱ ᱥᱩᱴᱤᱝᱟ᱾ ᱟᱨᱦᱚᱸ ᱯᱨᱚᱡᱮᱠᱴ ᱢᱮᱱᱟᱜᱼᱟ᱾ ᱦᱮᱸ᱾ ᱟᱨᱦᱚᱸ ᱣᱮᱴᱤᱝ ᱨᱮ ᱛᱟᱦᱮᱱ ᱛᱟᱵᱚᱱ ᱯᱮ, ᱟᱨᱦᱚᱸ ᱵᱚᱱ ᱧᱟᱯᱟᱢᱟ᱾ ᱟᱨ ᱱᱚᱣᱟ ᱵᱷᱤᱰᱤᱭᱳ ᱡᱟᱹᱨᱩᱲ ᱧᱮᱞ ᱛᱟᱵᱚᱱ ᱯᱮ᱾ ᱛᱚ ᱭᱟᱨ ᱜᱟᱛᱮ ᱠᱚ, ᱯᱷᱟᱭᱱᱟᱞᱤ ᱯᱮ ᱚᱱᱟ ᱠᱞᱤᱯ ᱯᱮ ᱧᱮᱞ ᱪᱩᱠᱟᱹᱣ ᱠᱮᱫᱟ, ᱚᱱᱟ ᱵᱷᱤᱰᱤᱭᱳ ᱯᱮ ᱧᱮᱞ ᱪᱩᱠᱟᱹᱣ ᱠᱮᱫᱟ ᱡᱮ ᱪᱟᱢᱯᱟ ᱢᱩᱨᱢᱩ ᱪᱮᱫ ᱮ ᱢᱮᱱᱫᱟ ᱟᱨ ᱮᱞᱵᱟᱢ ᱨᱮ ᱛᱤᱱᱟᱹᱜ ᱫᱷᱟᱹᱨᱤᱡ ᱮ ᱠᱟᱹᱢᱤᱭᱟ, ᱛᱤᱱᱟᱹᱜ ᱫᱷᱟᱹᱨᱤᱡ ᱞᱟᱹᱜᱤᱫ ᱮ ᱦᱮᱡ ᱮᱱᱟ᱾ ᱛᱚ ᱟᱥᱟ ᱠᱚᱨᱤ ᱵᱩᱡᱷᱟᱹᱣ ᱠᱮᱫᱟ ᱯᱮ ᱯᱟᱥᱮᱡ᱾ ᱛᱚ ᱭᱟᱨ ᱜᱟᱛᱮ ᱠᱚ, ᱱᱚᱣᱟ ᱵᱷᱤᱰᱤᱭᱳ ᱨᱮᱱᱟᱜ ᱚᱯᱤᱱᱤᱭᱚᱱ ᱪᱮᱫ ᱠᱟᱱᱟ, ᱛᱚ ᱟᱯᱮ ᱠᱚᱢᱮᱱᱴ ᱨᱮᱯᱮ ᱞᱟᱹᱭᱟᱹᱧᱟ ᱟᱨ ᱵᱟᱲᱟᱭ ᱦᱚᱪᱚᱧᱟ ᱡᱮ ᱚᱯᱤᱱᱤᱭᱚᱱ ᱪᱮᱫ ᱠᱟᱱᱟ, ᱪᱟᱢᱯᱟ ᱢᱩᱨᱢᱩ ᱦᱮᱡ ᱠᱟᱛᱮ ᱴᱷᱤᱠ ᱠᱟᱜᱼᱟᱭ ᱥᱮ ᱵᱟᱭ ᱴᱷᱤᱠ ᱠᱟᱜᱼᱟ, ᱟᱨ ᱛᱤᱱᱟᱹᱜ ᱫᱷᱟᱹᱨᱤᱡ ᱮ ᱛᱟᱦᱮᱱᱟ ᱥᱮ ᱵᱟᱭ ᱛᱟᱦᱮᱱᱟ, ᱱᱚᱣᱟ ᱠᱚᱨᱮᱱᱟᱜ ᱵᱮᱯᱟᱨ ᱛᱮ ᱤᱧ ᱫᱚ ᱚᱵᱚᱥᱥᱳᱭ ᱯᱮ ᱵᱟᱲᱟᱭ ᱦᱚᱪᱚᱧᱟ ᱜᱟᱛᱮ ᱠᱚ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨ ᱱᱮᱠᱥᱴ ᱵᱷᱤᱰᱤᱭᱳ ᱵᱚᱱ ᱧᱟᱯᱟᱢᱟ ᱦᱟᱸᱜ᱾ ᱪᱚᱞᱚ ᱛᱟᱦᱚᱞᱮ᱾